ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱠᱩᱱᱟᱹᱢᱤ ᱥᱚᱨᱮᱱ ᱟᱨ ᱥᱟᱫᱷᱚᱨᱤ ᱥᱚᱨᱮᱱ᱾ ᱥᱚᱱᱮᱜᱚᱲ ᱥᱟᱶᱛᱟ ᱨᱮᱱ ᱫᱚᱨᱚᱫᱤᱭᱟᱹ ᱨᱟᱭᱵᱟᱨ, ᱛᱚᱠᱟᱨᱮ ᱛᱟᱢ ᱫᱚᱨᱮ ᱟᱢᱟᱜ ᱠᱟᱨᱵᱟᱨ, ᱛᱚᱠᱟᱨᱮ ᱛᱟᱢ ᱫᱚᱨᱮ᱾ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱟ ᱡᱮ ᱟᱡᱟᱜ ᱠᱮᱱᱫᱨᱚ ᱥᱚᱨᱠᱟᱨ ᱫᱤᱥᱚᱢ ᱨᱮᱭᱟᱜ ᱩᱛᱱᱟᱹᱣ ᱟᱨ ᱢᱟᱹᱱᱢᱤ ᱠᱚᱣᱟᱜ ᱵᱷᱟᱹᱞᱟᱹᱭ ᱟᱱᱟᱜ ᱠᱟᱹᱢᱤ ᱟᱹᱰᱤ ᱱᱟᱯᱟᱭ ᱛᱮᱭ ᱠᱚᱨᱟᱣᱮᱫ ᱠᱟᱱᱟ᱾ ᱵᱟᱡᱮᱴ ᱫᱩᱯᱲᱩᱵ ᱨᱮᱭᱟᱜ ᱯᱳᱭᱞᱳ ᱢᱟᱦᱟ ᱨᱮ ᱛᱮᱦᱮᱧ ᱥᱚᱝᱥᱚᱫ ᱨᱮᱭᱟᱜ ᱵᱟᱱᱟᱨ ᱠᱟᱸᱫᱷᱟ ᱨᱮ ᱫᱤᱥᱚᱢ ᱜᱚᱢᱠᱮ ᱫᱚ ᱟᱡᱟᱜ ᱞᱮᱠᱪᱟᱨ ᱨᱮ ᱥᱚᱨᱠᱟᱨᱟᱜ ᱟᱭᱢᱟ ᱜᱚᱴᱟᱝ ᱯᱟᱱᱛᱷᱟ ᱠᱚ ᱨᱮᱭᱟᱜ ᱠᱟᱛᱷᱟ ᱢᱮᱱ ᱥᱟᱶᱛᱮ ᱢᱟᱨᱟᱝ ᱢᱚᱱᱛᱨᱤ ᱟᱵᱟᱥ ᱡᱳᱡᱚᱱᱟ ᱯᱟᱱᱛᱷᱟ ᱫᱚ ᱟᱨᱦᱚᱸ ᱵᱟᱲᱦᱟᱣ ᱦᱩᱭᱩᱜ ᱠᱟᱱᱟ ᱢᱮᱱ ᱛᱩᱞᱩᱡ ᱱᱚᱣᱟ ᱯᱟᱱᱛᱷᱟ ᱛᱟᱞᱟᱛᱮ ᱫᱤᱥᱚᱢ ᱨᱮᱱ ᱟᱨᱦᱚᱸ 3 ᱠᱟᱨᱳᱲ ᱞᱮᱠᱟ ᱜᱷᱟᱨᱚᱸᱡᱽ ᱠᱚ ᱞᱟᱹᱜᱤᱫ ᱱᱟᱣᱟᱱ ᱚᱲᱟᱜ ᱵᱮᱱᱟᱣ ᱟᱠᱚ ᱦᱩᱭᱩᱜᱼᱟ ᱢᱮᱱᱛᱮ ᱟᱨ 5 ᱠᱟᱨᱳᱲ ᱞᱮᱠᱟ ᱟᱹᱫᱤᱵᱟᱹᱥᱤ ᱵᱮᱞᱟᱦᱟᱱᱛᱤ ᱢᱟᱹᱱᱢᱤ ᱠᱚ ᱞᱟᱹᱜᱤᱫ ᱫᱷᱟᱹᱨᱛᱤ ᱟᱵᱟ ᱡᱚᱱᱚᱡᱟᱛᱤ ᱜᱨᱟᱢ ᱩᱛᱠᱚᱨᱥᱚ ᱠᱟᱹᱢᱤᱦᱚᱨᱟ ᱮᱛᱚᱦᱚᱵ ᱟᱠᱟᱱᱟ ᱢᱮᱱᱛᱮ ᱦᱚᱸ ᱢᱟᱱᱚᱛᱤᱭᱟᱹ ᱢᱩᱨᱢᱩᱭ ᱢᱮᱱ ᱟᱠᱟᱫᱟ᱾ ᱟᱭᱩᱥᱢᱟᱱ ᱵᱷᱟᱨᱚᱛ ᱱᱚᱣᱟ ᱯᱟᱱᱛᱷᱟ ᱛᱟᱞᱟᱛᱮ 6 ᱠᱟᱨᱳᱲ ᱞᱮᱠᱟ 70 ᱥᱮᱨᱢᱟ ᱠᱷᱚᱱ ᱡᱟᱹᱥᱛᱤ ᱩᱢᱮᱨ ᱨᱮᱱ ᱯᱩᱨᱩᱫᱷᱩᱞ ᱢᱟᱹᱱᱢᱤ ᱠᱚᱫᱚ ᱥᱟᱥᱛᱷᱚ ᱵᱤᱢᱟ ᱟᱣᱛᱟ ᱨᱮ ᱟᱹᱜᱩ ᱨᱮᱭᱟᱜ ᱠᱟᱹᱢᱤᱦᱚᱨᱟ ᱱᱤᱛᱤᱡ ᱠᱮᱱᱫᱨᱚ ᱥᱚᱨᱠᱟᱨ ᱮ ᱥᱟᱯᱲᱟᱣ ᱟᱠᱟᱫᱟ ᱟᱨ ᱡᱩᱣᱟᱹᱱ ᱠᱚ ᱞᱟᱹᱜᱤᱫ ᱥᱮᱪᱮᱫ ᱟᱨ ᱪᱟᱹᱠᱨᱤ ᱧᱟᱢ ᱞᱮᱠᱟᱱᱟᱜ ᱥᱩᱡᱳᱜᱽ ᱛᱮᱭᱟᱨ ᱨᱟᱠᱟᱵ ᱞᱟᱹᱜᱤᱫ ᱦᱚᱸ ᱥᱚᱨᱠᱟᱨ ᱫᱚ ᱵᱟᱹᱲᱛᱤ ᱜᱩᱨᱩᱛᱛᱚᱭ ᱮᱢ ᱟᱠᱟᱫᱟ᱾ ᱡᱟᱹᱛᱤᱭᱟᱹᱨᱤ ᱥᱮᱪᱮᱫ ᱟᱹᱨᱤ ᱛᱟᱞᱟᱛᱮ ᱡᱩᱣᱟᱹᱱ ᱠᱚ ᱛᱟᱞᱟᱨᱮ ᱱᱟᱦᱟᱜ ᱡᱩᱜᱽ ᱨᱮᱭᱟᱜ ᱡᱚᱛᱷᱟᱛ ᱥᱮᱪᱮᱫ ᱟᱱᱟᱜ ᱯᱟᱱᱛᱷᱟ ᱦᱚᱸ ᱥᱮᱴᱮᱨ ᱠᱟᱜ ᱦᱩᱭ ᱟᱠᱟᱱᱟ ᱟᱡᱟᱜ ᱥᱚᱨᱠᱟᱨᱟᱜ ᱟᱢᱚᱞ ᱨᱮ ᱢᱮᱱᱛᱮ ᱢᱟᱱᱚᱛᱤᱭᱟᱹ ᱢᱩᱨᱢᱩᱭ ᱢᱮᱱ ᱟᱠᱟᱫᱟ᱾ ᱛᱤᱨᱞᱟᱹ ᱠᱚᱣᱟᱜ ᱟᱹᱭᱩᱨ ᱛᱮ ᱫᱤᱥᱚᱢ ᱨᱮᱭᱟᱜ ᱞᱟᱦᱟᱱᱛᱤ ᱫᱤᱥᱟᱹᱛᱮ ᱥᱚᱨᱠᱟᱨ ᱫᱚ ᱞᱮᱛᱟᱲᱮ ᱠᱟᱹᱢᱤᱭᱮᱫ ᱠᱟᱱᱟ ᱟᱨ ᱚᱱᱟ ᱦᱚᱛᱮᱛᱮ ᱯᱟᱨᱚᱢᱮᱱ 10 ᱥᱮᱨᱢᱟ ᱨᱮᱭᱟᱜ ᱯᱟᱹᱣᱲᱤ ᱨᱮ ᱫᱤᱥᱚᱢ ᱨᱮᱭᱟᱜ ᱵᱤᱠᱚᱥᱤᱛᱚ ᱵᱷᱟᱨᱚᱛ ᱛᱮᱭᱟᱨ ᱨᱟᱠᱟᱵ ᱨᱮᱭᱟᱜ ᱩᱭᱦᱟᱹᱨ ᱵᱷᱟᱵᱽᱱᱟ ᱦᱚᱸ ᱟᱹᱰᱤ ᱢᱚᱸᱡᱽ ᱡᱚᱣᱟᱣ ᱟᱠᱟᱱᱟ ᱢᱮᱱᱛᱮ ᱦᱚᱸ ᱢᱟᱱᱚᱛᱤᱭᱟᱹ ᱫᱤᱥᱚᱢ ᱜᱚᱢᱠᱮᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱵᱤᱠᱚᱥᱤᱛᱚ ᱵᱷᱟᱨᱚᱛ ᱛᱮᱭᱟᱨ ᱨᱟᱠᱟᱵ ᱨᱮ ᱱᱮᱥᱟᱜ ᱵᱟᱡᱮᱴ ᱟᱹᱰᱤ ᱜᱟᱱ ᱯᱟᱹᱛᱭᱟᱹᱣ ᱟᱨ ᱫᱟᱲᱮᱭ ᱡᱚᱜᱟᱣᱟ᱾ ᱛᱮᱦᱮᱧ ᱫᱤᱥᱚᱢ ᱜᱚᱢᱠᱮᱭᱟᱜ ᱵᱟᱡᱮᱴ ᱢᱟᱲᱟᱝ ᱛᱮᱱᱟᱜ ᱞᱮᱠᱪᱟᱨ ᱮᱢ ᱢᱟᱲᱟᱝ ᱢᱟᱱᱚᱛᱟᱱ ᱢᱳᱫᱤ ᱫᱚ ᱯᱟᱨᱞᱟᱢᱮᱱᱴ ᱨᱮ ᱵᱚᱞᱚᱱ ᱢᱟᱲᱟᱝ ᱠᱷᱚᱵᱚᱨᱤᱭᱟᱹ ᱠᱚᱴᱷᱮᱱ ᱱᱚᱣᱟ ᱥᱚᱫᱚᱨ ᱠᱟᱛᱮ ᱞᱩᱠᱷᱤ ᱟᱭᱳ ᱧᱩᱢ ᱦᱟᱞᱟᱝ ᱠᱟᱛᱮᱭ ᱱᱮᱥᱟᱜ ᱵᱟᱡᱮᱴ ᱫᱚ ᱫᱤᱥᱚᱢ ᱨᱮᱱ ᱨᱮᱸᱜᱮᱡ ᱚᱨᱮᱡ ᱢᱟᱹᱱᱢᱤ ᱟᱨ ᱥᱚᱢᱟᱡᱽ ᱨᱮᱱ ᱢᱚᱫᱽᱫᱷᱚᱵᱤᱛᱛᱚ ᱢᱟᱹᱱᱢᱤᱭᱟᱜ ᱟᱸᱥ ᱦᱚᱸᱭ ᱯᱩᱨᱩᱱᱟ ᱢᱮᱱᱛᱮ ᱩᱱᱤᱭ ᱢᱮᱱ ᱟᱠᱟᱫᱟ᱾ NDA ᱥᱚᱨᱠᱟᱨᱟᱜ ᱛᱮᱥᱟᱨ ᱠᱷᱮᱯ ᱨᱮ ᱱᱚᱣᱟ ᱜᱮ ᱜᱚᱴᱟ ᱥᱟᱹᱛ ᱟᱱᱟᱜ ᱵᱟᱡᱮᱴ ᱫᱚ ᱠᱟᱱᱟ᱾ ᱱᱮᱥᱟᱜ ᱵᱟᱡᱮᱴ ᱫᱩᱯᱲᱩᱵ ᱫᱚ ᱟᱹᱰᱤ ᱱᱟᱜᱟᱢ ᱟᱱᱟᱜ ᱜᱷᱚᱴᱚᱱ ᱠᱚᱨᱮᱱᱟᱜ ᱥᱟᱹᱠᱷᱤ ᱛᱟᱦᱮᱱᱟ, ᱡᱟᱦᱟᱸ ᱨᱮ ᱫᱤᱥᱚᱢ ᱨᱮᱭᱟᱜ ᱫᱟᱲᱮ ᱵᱟᱹᱰ ᱫᱤᱥᱟᱹ ᱠᱤᱪᱷᱩᱜᱟᱱ ᱟᱹᱰᱤ ᱞᱟᱹᱠᱛᱤᱭᱟᱱᱟᱜ ᱟᱹᱱ ᱠᱚ ᱜᱚᱴᱟ ᱥᱟᱹᱛ ᱡᱚᱣᱟᱣᱚᱜᱼᱟ ᱟᱨ ᱡᱟᱹᱛᱤ ᱫᱷᱚᱨᱚᱢ ᱞᱮᱠᱟᱛᱮ ᱵᱟᱝ ᱵᱷᱮᱯᱮᱜᱮᱫ ᱠᱟᱛᱮ ᱥᱟᱱᱟᱢ ᱛᱤᱨᱞᱟᱹ ᱠᱚᱣᱟᱜ ᱥᱚᱢᱟᱱ ᱟᱹᱭᱫᱟᱹᱨ ᱮᱢᱟ ᱠᱚ ᱫᱤᱥᱟᱹ ᱜᱩᱨᱩᱛᱛᱚᱣᱟᱱᱟᱜ ᱥᱟᱛᱟᱢ ᱠᱚ ᱜᱟᱯᱟᱞᱢᱟᱨᱟᱣ ᱦᱩᱭᱩᱜᱼᱟ ᱱᱮᱥᱟᱜ ᱵᱟᱡᱮᱴ ᱫᱩᱯᱲᱩᱵ ᱨᱮ᱾ ᱢᱮᱱ ᱞᱮᱠ ᱠᱟᱱᱟ, ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱜᱟᱯᱟ ᱢᱮᱱᱮᱫ 1 ᱯᱷᱮᱵᱽᱨᱩᱣᱟᱨᱤ ᱦᱤᱞᱚᱜ ᱯᱟᱨᱞᱟᱢᱮᱱᱴ ᱨᱮ 2025-26 ᱠᱟᱹᱣᱰᱤ ᱥᱮᱨᱢᱟ ᱨᱮᱭᱟᱜ ᱵᱟᱡᱮᱴ ᱮ ᱩᱪᱷᱟᱹᱱ ᱥᱚᱫᱚᱨᱟ᱾ ᱱᱚᱛᱮ ᱥᱚᱢᱟᱡᱽ ᱨᱮᱱ ᱡᱷᱚᱛᱚᱢ ᱛᱷᱚᱠ ᱨᱮᱱ ᱢᱟᱹᱱᱢᱤ ᱟᱹᱰᱤ ᱜᱟᱱ ᱟᱸᱥ ᱟᱛᱮ ᱠᱮᱱᱫᱨᱤᱭᱚ ᱵᱟᱡᱮᱴ ᱫᱤᱥᱟᱹ ᱛᱮᱠᱚ ᱠᱚᱭᱚᱜ ᱟᱠᱟᱫᱟ᱾ ᱪᱟᱹᱠᱨᱤ ᱠᱟᱱ ᱢᱟᱹᱱᱢᱤ ᱫᱚ ᱟᱠᱚᱣᱟᱜ ᱤᱱᱠᱟᱢ ᱴᱮᱠᱥ ᱨᱮ ᱪᱷᱟᱹᱲ ᱟᱨ ᱵᱮᱯᱟᱨᱤ ᱠᱚᱫᱚ ᱡᱤᱱᱤᱥ ᱯᱟᱹᱛᱤ ᱠᱤᱨᱤᱧ ᱟᱹᱠᱷᱨᱤᱧ ᱪᱮᱛᱟᱱ ᱨᱮ ᱠᱚᱨ ᱪᱷᱟᱹᱲ ᱧᱟᱢ ᱟᱸᱥᱛᱮ ᱟᱨ ᱱᱮ ᱦᱚᱲ ᱠᱚᱫᱚ ᱚᱠᱟ ᱡᱤᱱᱤᱥ ᱯᱟᱹᱛᱤ ᱠᱚ ᱨᱮᱭᱟᱜ ᱫᱟᱢ ᱠᱚᱢᱚᱜ ᱠᱟᱱᱟ ᱥᱮ ᱵᱟᱹᱰᱚᱜ ᱠᱟᱱᱟ, ᱚᱱᱟ ᱨᱮᱭᱟᱜ ᱛᱚᱛᱛᱷᱚ ᱧᱟᱢ ᱟᱸᱥᱛᱮ ᱜᱟᱯᱟᱱᱚᱜ ᱩᱪᱷᱟᱹᱱᱚᱜ ᱵᱟᱡᱮᱴ ᱥᱮᱫ ᱠᱚ ᱠᱚᱭᱚᱜ ᱦᱟᱹᱯᱤ ᱟᱠᱟᱫᱟ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥᱟᱜ ᱞᱮᱠᱪᱟᱨ ᱮᱢ ᱛᱟᱞᱟᱛᱮ ᱫᱟᱨᱟᱠᱟᱱ 10 ᱯᱷᱮᱵᱽᱨᱩᱣᱟᱨᱤ ᱢᱟᱹᱦᱤᱛ ᱦᱤᱞᱚᱜ ᱠᱷᱚᱱ ᱯᱚᱪᱷᱤᱢ ᱵᱟᱝᱞᱟ ᱵᱤᱫᱷᱟᱱ ᱥᱚᱵᱷᱟ ᱨᱮᱭᱟᱜ ᱵᱟᱡᱮᱴ ᱟᱱᱟᱜ ᱫᱩᱯᱲᱩᱵ ᱫᱚ ᱮᱛᱚᱦᱚᱵᱚᱜᱼᱟ᱾ ᱵᱤᱫᱷᱟᱱ ᱥᱚᱵᱷᱟ ᱨᱤᱱᱤᱡ ᱥᱯᱤᱠᱟᱨ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱛᱮᱦᱮᱧ ᱠᱷᱚᱵᱚᱨᱤᱭᱟᱹ ᱠᱚᱴᱷᱮᱱ ᱱᱚᱣᱟ ᱥᱚᱫᱚᱨ ᱠᱟᱛᱮ ᱢᱮᱱ ᱟᱠᱟᱫᱟ ᱡᱮ ᱫᱟᱨᱟᱠᱟᱱ 12 ᱯᱷᱮᱵᱽᱨᱩᱣᱟᱨᱤ ᱦᱤᱞᱚᱜ ᱯᱚᱱᱚᱛ ᱠᱟᱹᱣᱰᱤ ᱢᱚᱱᱛᱨᱤ ᱢᱟᱱᱚᱛᱤᱭᱟᱹ ᱪᱚᱱᱫᱨᱤᱢᱟ ᱵᱷᱚᱴᱴᱟᱪᱟᱨᱡᱚ ᱫᱟᱨᱟᱠᱟᱱ ᱠᱟᱹᱣᱰᱤ ᱥᱮᱨᱢᱟ ᱫᱤᱥᱟᱹᱛᱮ ᱯᱚᱱᱚᱛ ᱨᱮᱭᱟᱜ ᱵᱟᱡᱮᱴ ᱮ ᱩᱪᱷᱟᱹᱱᱟ᱾ ᱥᱚᱦᱮᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱮ ᱢᱮᱱ ᱟᱠᱟᱫᱟ ᱡᱮ ᱫᱤᱥᱚᱢ ᱨᱮᱱᱟᱜ ᱟᱫᱷᱟ ᱢᱟᱹᱱᱢᱤᱭᱟᱜ ᱠᱟᱨᱫᱷᱟᱹᱱᱤ ᱛᱮ ᱫᱤᱥᱚᱢ ᱨᱮᱭᱟᱜ ᱩᱛᱱᱟᱹᱣ ᱚᱦᱚᱜᱮ ᱦᱩᱭ ᱥᱟᱹᱛ ᱠᱚᱜᱼᱟ᱾ ᱛᱮᱦᱮᱧ ᱱᱟᱣᱟ ᱫᱤᱞᱞᱤ ᱨᱮ ᱡᱟᱹᱛᱤᱭᱟᱹᱨᱤ ᱛᱤᱨᱞᱟᱹ ᱠᱚᱢᱤᱥᱚᱱᱟᱜ ᱛᱷᱟᱯᱚᱱ ᱢᱟᱦᱟ ᱨᱮ ᱞᱮᱠᱪᱟᱨ ᱮᱢ ᱡᱚᱠᱷᱮᱡ ᱢᱟᱱᱚᱛᱟᱱ ᱫᱷᱚᱱᱠᱚᱲ ᱮ ᱢᱮᱱ ᱟᱠᱟᱫᱟ ᱡᱮ ᱱᱤᱭᱟᱹ ᱫᱷᱟᱣ ᱜᱮ ᱯᱳᱭᱞᱳ ᱞᱳᱠᱥᱚᱵᱷᱟ ᱟᱨ ᱯᱚᱱᱚᱛ ᱠᱚᱨᱮᱭᱟᱜ ᱟᱹᱱ ᱥᱚᱵᱷᱟ ᱠᱚᱨᱮ ᱛᱤᱨᱞᱟᱹ ᱠᱚ ᱞᱟᱹᱜᱤᱫ ᱥᱚᱝᱵᱤᱫᱷᱟᱱ ᱞᱮᱠᱟᱛᱮᱱᱟᱜ ᱨᱟᱹᱠᱷᱤ ᱫᱚᱦᱚ ᱴᱷᱟᱶ ᱛᱮᱭᱟᱨ ᱟᱠᱟᱱᱟ ᱟᱨ ᱫᱤᱥᱚᱢ ᱨᱮᱭᱟᱜ ᱫᱳᱜ ᱫᱟᱨᱟᱢ ᱴᱷᱟᱶ ᱨᱮ ᱛᱤᱨᱞᱟᱹ ᱠᱚᱣᱟᱜ ᱮᱱᱮᱢ ᱠᱚ ᱥᱟᱵ ᱨᱟᱠᱟᱵ ᱠᱟᱛᱮ ᱥᱚᱦᱮᱫ ᱫᱤᱥᱚᱢ ᱜᱚᱢᱠᱮ ᱫᱚ ᱩᱱᱠᱩᱭ ᱥᱟᱨᱦᱟᱣ ᱟᱠᱟᱫ ᱠᱚᱣᱟ᱾ ᱫᱤᱞᱞᱤ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱟᱨ ᱢᱚᱴᱷᱮ 4 ᱢᱟᱦᱟ ᱵᱟᱹᱠᱤ ᱢᱮᱱᱟᱜ ᱟᱠᱟᱫᱟ᱾ ᱡᱷᱚᱛᱚᱢ ᱨᱟᱡᱽᱟᱹᱨᱤ ᱫᱚᱞ ᱠᱚᱜᱮ ᱚᱸᱰᱮ ᱟᱭᱢᱟ ᱨᱳᱰ ᱥᱳ ᱟᱨ ᱚᱲᱟᱜ ᱠᱮ ᱚᱲᱟᱜ ᱥᱮᱱ ᱠᱟᱛᱮ ᱟᱠᱚᱣᱟᱜ ᱵᱷᱳᱴ ᱧᱟᱢ ᱫᱤᱥᱟᱹᱛᱮ ᱵᱷᱳᱴ ᱯᱨᱚᱪᱟᱨ ᱠᱟᱹᱢᱤ ᱨᱮᱠᱚ ᱥᱮᱞᱮᱫ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱛᱟᱨᱟᱥᱤᱧ ᱫᱟᱨᱚᱠᱟ ᱨᱮᱭᱟᱜ ᱢᱤᱫ ᱵᱷᱳᱴ ᱯᱨᱚᱪᱟᱨ ᱡᱚᱢᱮᱞᱟᱭ ᱨᱮᱭ ᱥᱮᱞᱮᱫᱚᱜᱼᱟ᱾ ᱟᱢ ᱟᱫᱢᱤ ᱯᱟᱨᱴᱤ ᱞᱤᱰᱟᱨ ᱚᱨᱚᱵᱤᱱᱫᱚ ᱠᱮᱡᱨᱤᱣᱟᱞ ᱦᱚᱸ ᱟᱭᱢᱟ ᱵᱤᱫᱷᱟᱱ ᱥᱚᱵᱷᱟ ᱴᱚᱴᱷᱟ ᱨᱮ ᱵᱷᱳᱴ ᱯᱨᱚᱪᱟᱨ ᱠᱟᱹᱢᱤ ᱨᱮᱭ ᱥᱮᱞᱮᱫ ᱟᱠᱟᱱᱟ᱾ ᱠᱚᱝᱜᱨᱮᱥ ᱞᱤᱰᱟᱨ ᱨᱟᱦᱩᱞ ᱜᱟᱱᱫᱷᱤ ᱫᱚ ᱢᱟᱫᱷᱮᱯᱩᱨ ᱨᱮ ᱟᱨ ᱯᱨᱤᱭᱟᱝᱠᱟ ᱜᱟᱱᱫᱷᱤ ᱫᱚ ᱱᱟᱱᱜᱚᱞᱤ ᱟᱨ ᱢᱚᱥᱛᱟᱯᱷᱟᱵᱟᱫᱽ ᱨᱮ ᱥᱟᱯᱲᱟᱣ ᱨᱳᱰ ᱥᱳ ᱟᱨ ᱡᱚᱢᱮᱞᱟᱭ ᱨᱮᱠᱤᱱ ᱥᱮᱞᱮᱫ ᱟᱠᱟᱱᱟ ᱢᱮᱱᱛᱮ ᱵᱟᱰᱟᱭ ᱟᱠᱟᱱᱟ᱾ ᱢᱮᱱ ᱛᱚᱨᱟ ᱞᱮᱠ ᱠᱟᱱᱟ, ᱫᱟᱨᱟᱠᱟᱱ ᱯᱷᱮᱵᱽᱨᱩᱣᱟᱨᱤ ᱪᱟᱸᱫᱳ ᱨᱮᱭᱟᱜ 5 ᱢᱟᱹᱦᱤᱛ ᱫᱤᱞᱞᱤ ᱯᱚᱱᱚᱛ ᱵᱤᱫᱷᱟᱱ ᱥᱚᱵᱷᱟ ᱨᱮ ᱞᱟᱹᱜᱤᱫ ᱵᱷᱳᱴ ᱟᱛᱟᱝᱚᱜᱼᱟ᱾ ᱵᱷᱳᱴ ᱨᱮᱭᱟᱜ ᱚᱨᱡᱚ ᱫᱚ ᱩᱪᱷᱟᱹᱱᱚᱜᱼᱟ 8 ᱯᱷᱮᱵᱽᱨᱩᱣᱟᱨᱤ ᱢᱟᱹᱦᱤᱛ ᱦᱤᱞᱳᱜ᱾ ᱢᱚᱦᱟᱠᱩᱢᱵᱷᱚ ᱢᱮᱞᱟ ᱨᱮ ᱜᱷᱚᱴᱟᱣ ᱟᱠᱟᱱ ᱯᱩᱱᱟᱹᱭ ᱢᱟᱹᱱᱢᱤ ᱠᱚ ᱛᱟᱞᱟ ᱨᱮᱭᱟᱜ ᱢᱟᱸᱰᱟ ᱞᱮᱵᱮᱫ ᱵᱮᱜᱷᱚᱴᱚᱱ ᱨᱮᱭᱟᱜ ᱚᱡᱮ ᱯᱟᱸᱡᱟ ᱧᱟᱢ ᱫᱤᱥᱟᱹᱛᱮ ᱩᱛᱛᱚᱨ ᱯᱨᱚᱫᱮᱥ ᱥᱚᱨᱠᱟᱨ ᱦᱚᱛᱮᱛᱮ ᱮᱞᱟᱦᱟᱵᱟᱫᱽ ᱦᱟᱭ ᱠᱳᱨᱴ ᱨᱤᱱᱤᱡ ᱢᱟᱨᱮᱱ ᱵᱤᱪᱟᱹᱨᱤᱭᱟᱹ ᱦᱚᱨᱥᱚ ᱠᱩᱢᱟᱨ ᱟᱜ ᱟᱹᱭᱩᱨ ᱛᱮ ᱵᱮᱨᱮᱫ ᱟᱠᱟᱱ ᱯᱮ ᱥᱚᱦᱮᱫ ᱟᱱᱟᱜ ᱵᱤᱪᱟᱹᱨ ᱵᱤᱵᱷᱟᱹᱜᱤᱭᱟᱹ ᱠᱚᱢᱤᱥᱚᱱ ᱫᱚ ᱛᱮᱦᱮᱧ ᱯᱨᱚᱭᱟᱜᱽᱨᱟᱡᱽ ᱨᱮᱭᱟᱜ ᱚᱱᱟ ᱥᱚᱝᱜᱚᱢ ᱜᱷᱟᱴ ᱛᱮᱠᱚ ᱥᱮᱱ ᱟᱠᱟᱱᱟ᱾ ᱚᱸᱰᱮᱱᱟᱜ ᱢᱟᱸᱰᱟ ᱞᱮᱵᱮᱫ ᱵᱮᱜᱷᱚᱴᱚᱱ ᱤᱫᱤ ᱠᱟᱛᱮ ᱥᱟᱱᱟᱢ ᱞᱮᱠᱟᱱᱟᱜ ᱚᱡᱮ ᱟᱨ ᱯᱚᱨᱤᱥᱛᱷᱤᱛᱤ ᱠᱚ ᱨᱮᱭᱟᱜ ᱛᱩᱱᱠᱷᱤ ᱠᱟᱛᱮ ᱚᱱᱟ ᱠᱚᱢᱤᱥᱚᱱ ᱫᱚ ᱫᱟᱨᱟᱠᱟᱱ ᱢᱤᱫ ᱪᱟᱸᱫᱚ ᱵᱷᱤᱛᱨᱤ ᱛᱮ ᱟᱠᱚᱣᱟᱜ ᱨᱤᱯᱳᱨᱴ ᱠᱚ ᱫᱟᱹᱠᱷᱤᱞᱟ ᱟᱨ ᱛᱟᱭᱚᱢ ᱫᱟᱨᱟᱢ ᱨᱮ ᱡᱟᱛᱮ ᱱᱚᱝᱠᱟᱱ ᱵᱮᱜᱷᱚᱴᱚᱱ ᱴᱮᱠᱟᱣ ᱫᱟᱨᱟᱢ ᱜᱟᱱᱚᱜ, ᱚᱱᱟ ᱫᱤᱥᱟᱹᱛᱮ ᱥᱟᱯᱲᱟᱣ ᱟᱠᱟᱱ ᱯᱟᱱᱛᱷᱟ ᱠᱚ ᱨᱮᱭᱟᱜ ᱥᱩᱯᱟᱨᱤᱥ ᱦᱚᱸ ᱩᱱᱠᱩ ᱠᱚ ᱥᱚᱫᱚᱨᱟ᱾ ᱱᱚᱛᱮ ᱩᱛᱛᱚᱨ ᱯᱨᱚᱫᱮᱥ ᱯᱨᱚᱭᱟᱜᱽᱨᱟᱡᱽ ᱢᱚᱦᱟᱠᱩᱢᱵᱷᱚ ᱯᱚᱨᱚᱵᱽ ᱨᱮ ᱜᱷᱚᱴᱟᱣ ᱟᱠᱟᱱ ᱢᱟᱸᱰᱟ ᱞᱮᱵᱮᱫ ᱵᱮᱜᱷᱚᱴᱚᱱ ᱛᱮ ᱯᱚᱪᱷᱤᱢ ᱵᱟᱝᱞᱟ ᱯᱚᱱᱚᱛ ᱨᱮᱱ ᱯᱮ ᱡᱚᱱᱟᱣᱟᱜ ᱜᱚᱡ ᱠᱷᱚᱵᱚᱨ ᱧᱟᱢ ᱟᱠᱟᱱᱟ᱾ ᱟᱭᱢᱟ ᱡᱚᱱᱟᱣᱟᱜ ᱫᱚ ᱱᱤᱛ ᱦᱚᱸ ᱦᱩᱫᱤᱥ ᱵᱟᱝ ᱧᱟᱢᱚᱜ ᱠᱟᱱᱟ ᱢᱮᱱᱛᱮ ᱦᱚᱸ ᱠᱷᱚᱵᱚᱨ ᱧᱟᱢ ᱟᱠᱟᱱᱟ᱾ ᱵᱷᱟᱨᱚᱛ ᱟᱨ ᱤᱝᱞᱮᱱᱰ ᱛᱟᱞᱟ ᱨᱮᱭᱟᱜ ᱯᱩᱱ ᱟᱱᱟᱜ T20 match ᱛᱮᱦᱮᱧ ᱯᱩᱱᱮ ᱨᱮᱭᱟᱜ ᱢᱚᱦᱟᱨᱟᱥᱴᱨᱚ ᱠᱨᱤᱠᱮᱴ ᱮᱥᱳᱥᱤᱭᱮᱥᱚᱱ ᱥᱴᱮᱰᱤᱭᱟᱢ ᱨᱮ ᱥᱟᱯᱲᱟᱣᱚᱜᱼᱟ᱾ ᱠᱷᱮᱞᱳᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ ᱨᱮ᱾ ᱢᱚᱬᱮ ᱢᱮᱪ ᱟᱱᱟᱜ ᱥᱤᱨᱤᱡᱽ ᱨᱮ ᱵᱷᱟᱨᱚᱛ ᱫᱚ 2-1 ᱛᱮᱭ ᱢᱟᱲᱟᱝ ᱦᱟᱛᱟᱲ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱮᱢᱤᱞᱤ ᱦᱮᱢᱵᱽᱨᱚᱢ ᱟᱨ ᱥᱟᱶᱛᱮᱱ ᱠᱚ᱾ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚᱯᱮ ᱟᱸᱡᱚᱢᱟ ᱢᱟᱨᱮᱱ ᱨᱮᱰᱤᱭᱳ ᱟᱨᱴᱤᱥᱴ ᱜᱩᱨᱩᱢᱩᱱᱤ ᱴᱩᱰᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟᱞᱮ ᱢᱟᱱᱚᱛᱤᱭᱟᱹ ᱜᱩᱨᱩᱢᱩᱱᱤ ᱴᱩᱰᱩ᱾ ᱜᱩᱨᱩᱢᱩᱱᱤ ᱴᱩᱰᱩ ᱫᱚ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱨᱮ ᱮᱛᱚᱦᱚᱵ ᱥᱮᱫ ᱨᱮᱱ ᱥᱮᱨᱮᱧ ᱠᱟᱹᱨᱤᱜᱚᱞ ᱠᱟᱱᱟᱭ᱾ ᱞᱮᱛᱟᱲ ᱜᱮ ᱱᱤᱛ ᱫᱷᱟᱹᱵᱤᱡ ᱦᱚᱸ ᱟᱡᱟᱜ ᱨᱟᱦᱟ ᱛᱮ ᱥᱮᱨᱮᱧ ᱨᱟᱦᱟ ᱨᱮᱰᱤᱭᱳ ᱨᱮ ᱨᱟᱣᱟᱣᱚᱜ ᱠᱟᱱᱟ᱾ ᱫᱚᱥᱟᱨ ᱦᱟᱹᱴᱤᱧ ᱨᱮᱦᱚᱸ ᱢᱟᱱᱚᱛᱤᱭᱟᱹ ᱜᱩᱨᱩᱢᱩᱱᱤ ᱴᱩᱰᱩ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨᱤᱧ ᱪᱟᱞᱟᱢ ᱠᱟᱱᱟ᱾ ᱢᱟ, ᱤᱧ ᱯᱟᱦᱴᱟ ᱠᱷᱚᱱ ᱦᱚᱸ ᱡᱚᱦᱟᱨ᱾ ᱦᱳᱭ, ᱯᱳᱭᱞᱳ ᱦᱟᱹᱴᱤᱧ ᱨᱮ ᱜᱟᱞᱢᱟᱨᱟᱣ ᱦᱩᱭ ᱞᱮᱱᱟ ᱟᱢᱟᱜ ᱥᱮᱨᱮᱧ ᱠᱚ ᱵᱟᱵᱚᱫ ᱛᱮ᱾ ᱱᱤᱛᱚᱜ ᱫᱚᱧ ᱠᱩᱞᱤ ᱢᱮ ᱞᱮᱜᱮ, ᱥᱮᱨᱮᱧ ᱵᱟᱠᱷᱨᱟ ᱛᱮ ᱪᱮᱫ ᱪᱮᱫ ᱥᱤᱨᱯᱟᱹ ᱠᱚ, ᱥᱟᱨᱦᱟᱣ ᱥᱟᱠᱟᱢ ᱠᱚᱢ ᱧᱟᱢ ᱟᱠᱟᱫᱟ? ᱥᱤᱨᱯᱟᱹ ᱠᱚᱫᱚ ᱧᱟᱢ ᱟᱠᱟᱫ ᱫᱟᱹᱧ ᱨᱩᱥᱤᱠᱟ ᱢᱟᱱᱰᱣᱟ ᱠᱷᱚᱱ, ᱩᱛᱛᱚᱨ ᱯᱟᱲᱟ᱾ ᱚᱸᱰᱮ ᱥᱤᱨᱯᱟᱹᱧ ᱧᱟᱢ ᱟᱠᱟᱫᱼᱟ᱾ ᱟᱨ ᱱᱚᱰᱮ ᱯᱚᱥᱪᱤᱢ ᱵᱟᱝᱞᱟ ᱥᱚᱨᱠᱟᱨ, ᱩᱱᱫᱚ ᱨᱟᱡᱽᱡᱚᱯᱟᱞᱮ ᱛᱟᱦᱮᱸ ᱠᱟᱱᱟ ᱜᱳᱯᱟᱞ ᱠᱨᱤᱥᱱᱚ ᱜᱟᱱᱫᱷᱤ, ᱚᱱᱮ ᱥᱤᱥᱤᱨ ᱢᱚᱧᱪᱚ ᱨᱮ ᱮᱢᱟᱫᱤᱧ ᱛᱟᱦᱮᱸᱫ᱾ ᱟᱹᱰᱤ ᱱᱟᱯᱟᱭ ᱥᱤᱨᱯᱟᱹ, ᱵᱚᱛᱚᱨ ᱜᱤᱧ ᱵᱩᱡᱷᱟᱹᱣ ᱠᱮᱫᱟ᱾ ᱟᱫᱚ ᱚᱱᱮ ᱡᱟᱦᱟᱸ ᱴᱤᱠᱤᱴ ᱠᱚ ᱟᱹᱠᱷᱨᱤᱧᱮᱜᱼᱟ, ᱚᱱᱟ ᱨᱮᱢᱟ ᱤᱧᱟᱹᱜ ᱯᱷᱳᱴᱳ ᱧᱮᱞᱛᱮ ᱤᱧ ᱢᱟᱧ ᱪᱚᱢᱠᱟᱣ ᱟᱠᱟᱱ᱾ ᱟᱨ ᱤᱧ ᱫᱚ ᱢᱟᱱᱮ ᱚᱞᱚᱜ ᱯᱟᱲᱦᱟᱣ ᱢᱟ ᱵᱷᱟᱜᱮ ᱵᱟᱹᱧ ᱵᱟᱰᱟᱭ, ᱩᱱᱟᱹᱜ ᱢᱚᱱᱮ ᱨᱮᱱᱟᱜ ᱦᱚᱸ ᱡᱳᱨ ᱵᱟᱝ ᱛᱤᱧ᱾ ᱟᱫᱚ ᱚᱸᱰᱮ ᱚᱱᱠᱟᱭ ᱮᱢᱟᱫᱤᱧᱟ᱾ ᱟᱨ ᱫᱚᱢᱮ ᱥᱴᱮᱡᱽ ᱠᱷᱚᱱ ᱟᱬᱜᱚ ᱠᱟᱛᱮ ᱵᱚᱦᱚᱜ ᱨᱮ ᱪᱟᱯᱚ ᱟᱛᱮ ᱦᱤᱱᱫᱤ ᱛᱮ ᱨᱚᱲ ᱠᱮᱜᱼᱟ, ᱚᱱᱟ ᱢᱟ ᱵᱟᱹᱧ ᱵᱩᱡᱷᱟᱹᱣ ᱞᱮᱜᱼᱟ᱾ ᱛᱟᱭᱚᱢ ᱛᱤᱧ ᱠᱩᱞᱤ ᱵᱟᱲᱟᱭᱮᱫ ᱠᱚᱣᱟ ᱤᱧ ᱜᱤᱫᱽᱨᱟᱹ ᱠᱚ, ᱞᱟᱹᱭᱟᱹᱧ, "ᱪᱮᱫ ᱫᱚ ᱦᱤᱱᱫᱤ ᱛᱮ ᱞᱟᱹᱭ ᱠᱮᱫᱟ, ᱫᱚᱢᱮ ᱞᱟᱸᱫᱟᱭᱮᱫᱟᱭ, ᱵᱚᱦᱚᱜ ᱮ ᱪᱟᱯᱚ ᱠᱤᱫᱤᱧᱟ, ᱤᱧ ᱢᱟ ᱵᱟᱹᱧ ᱵᱩᱡᱷᱟᱹᱣ ᱞᱮᱫ᱾" ᱟᱫᱚ ᱚᱱᱟ ᱫᱚ ᱵᱟᱝᱢᱟᱭ ᱞᱟᱹᱭ ᱠᱮᱫᱟ, ᱱᱩᱜᱼᱩᱭ ᱱᱩᱜᱼᱩ ᱱᱩᱠᱩ, ᱱᱩᱠᱩ ᱜᱮ ᱟᱵᱚᱨᱮᱱ ᱫᱚ ᱵᱚᱸᱜᱟ ᱵᱩᱨᱩ, ᱱᱩᱠᱩ ᱜᱮ ᱡᱷᱚᱛᱚ ᱠᱤᱪᱷᱩ ᱠᱚ ᱵᱟᱲᱟᱭᱟ, ᱮᱭᱥᱚᱵ ᱚᱱᱟ ᱠᱟᱛᱷᱟ ᱠᱚ ᱡᱮᱱᱚᱭ ᱞᱟᱹᱭ ᱠᱮᱫᱟ᱾ ᱦᱳᱭ, ᱚᱱᱟ ᱫᱚ ᱦᱩᱭᱩᱜ ᱠᱟᱱᱟ 2006 ᱥᱟᱞ ᱨᱮ ᱟᱢ ᱨᱮᱰᱤᱭᱳ ᱟᱨᱴᱤᱥᱴ ᱞᱮᱠᱟᱛᱮ ᱜᱩᱱᱤᱡᱚᱱ ᱥᱤᱨᱯᱟᱹᱢ ᱦᱟᱢᱮᱴ ᱞᱮᱜᱼᱟ᱾ ᱦᱚᱸ᱾ ᱟᱨ ᱜᱳᱯᱟᱞ ᱠᱨᱤᱥᱱᱚ ᱜᱟᱱᱫᱷᱤ, ᱡᱟᱦᱟᱸᱭ ᱫᱚ ᱨᱟᱡᱽᱡᱚᱯᱟᱞᱮ ᱛᱟᱦᱮᱸ ᱠᱟᱱᱟᱭ ᱩᱱ ᱚᱠᱛᱚ ᱨᱮ, ᱩᱱᱤᱭᱟᱜ ᱛᱤ ᱠᱷᱚᱱ ᱟᱢ ᱥᱤᱨᱯᱟᱹᱢ ᱟᱛᱟᱝ ᱞᱮᱫᱟ᱾ ᱟᱛᱟᱝ ᱞᱮᱫᱟ᱾ ᱟᱫᱚ ᱚᱲᱟᱜ ᱨᱮᱦᱚᱸ ᱜᱚᱨᱚᱵᱽ ᱵᱮᱥᱤ, ᱪᱮᱫᱟᱜ ᱵᱟᱝᱢᱟ ᱤᱧ ᱵᱟᱵᱟ ᱫᱚ ᱥᱮᱫᱟᱭ ᱤᱱᱫᱤᱨᱟ ᱜᱟᱱᱫᱷᱤ ᱥᱟᱝ ᱡᱷᱟᱲᱜᱨᱟᱢ ᱨᱮ ᱢᱤᱴᱤᱝ ᱡᱚᱠᱷᱚᱱ ᱦᱮᱡ ᱞᱮᱱᱟ, ᱩᱱᱤ ᱥᱟᱝ ᱦᱟᱛᱮ ᱢᱤᱞᱟᱹᱣ ᱞᱮᱫᱟ ᱤᱧ ᱵᱟᱵᱟ ᱫᱚ᱾ ᱟᱫᱚ ᱩᱱᱤ ᱫᱚ ᱟᱹᱰᱤ ᱞᱟᱦᱟ ᱨᱤᱱᱤᱡ ᱦᱚᱲᱮ ᱛᱟᱦᱮᱸ ᱠᱟᱱᱟ ᱛᱚ, ᱠᱚᱝᱜᱨᱮᱥ ᱟᱢᱚᱞ ᱨᱮ, ᱵᱟᱵᱟ ᱦᱟᱱᱮ ᱯᱟᱨᱴᱤ ᱠᱚ ᱦᱚᱧ ᱞᱟᱹᱭ ᱠᱮᱫᱟ᱾ ᱟᱫᱚ ᱚᱱᱟ ᱞᱮᱠᱟᱛᱮ ᱟᱫᱚ ᱚᱲᱟᱜ ᱨᱮ ᱫᱚᱢᱮ ᱜᱚᱨᱚᱵᱽ᱾ ᱟᱪᱪᱷᱟ᱾ ᱟᱫᱚ ᱵᱟᱹᱦᱩ ᱠᱩᱲᱤ ᱢᱟ ᱱᱚᱝᱠᱟᱭ ᱥᱟᱨᱦᱟᱣ ᱠᱤᱫᱤᱧ ᱤᱧ ᱨᱮᱱ ᱵᱚᱭᱦᱟ ᱥᱟᱢᱟᱝ ᱨᱮ᱾ ᱞᱮ, ᱢᱟᱢᱟ ᱵᱟᱵᱟ ᱱᱚᱝᱠᱟᱭ ᱛᱟᱦᱮᱸ ᱠᱟᱱ᱾ ᱱᱤᱛᱚᱜ ᱤᱧ ᱟᱭᱳ ᱚᱞᱚᱜ ᱵᱟᱭ ᱵᱟᱲᱟᱭ ᱨᱮᱦᱚᱸ, ᱤᱧ ᱟᱭᱳ ᱩᱱᱤᱭᱟᱜ ᱛᱤ ᱠᱷᱚᱱ ᱱᱤᱛᱚᱜ ᱜᱟᱱᱫᱷᱤ ᱯᱚᱨᱤᱵᱟᱨ ᱠᱷᱚᱱᱮ ᱦᱟᱛᱟᱣ ᱠᱮᱫᱟ ᱥᱤᱨᱯᱟᱹ᱾ ᱟᱫᱚ ᱩᱱᱠᱩ ᱫᱚᱠᱚ ᱤᱭᱟᱹ ᱵᱟᱲᱟᱭᱮᱱᱟ, ᱮᱭ ᱟᱨᱠᱤ, ᱚᱱᱮ ᱚᱱᱠᱟ᱾ ᱵᱮᱥ, ᱱᱚᱣᱟ ᱠᱷᱟᱹᱛᱤᱨ ᱛᱮ ᱟᱞᱮ ᱦᱚᱸ ᱥᱟᱱᱛᱟᱲᱤ ᱟᱠᱷᱲᱟ ᱟᱹᱰᱤ ᱜᱚᱨᱚᱵᱽ ᱞᱮ ᱟᱹᱭᱠᱟᱹᱣᱟ᱾ ᱦᱚᱸ᱾ ᱱᱚᱝᱠᱟᱱ ᱜᱮ ᱟᱯᱮ, ᱟᱢ ᱞᱮᱠᱟᱱ ᱟᱨᱴᱤᱥᱴ ᱠᱚ ᱱᱚᱣᱟ ᱥᱟᱱᱛᱟᱲᱤ ᱟᱠᱷᱲᱟ ᱨᱮᱞᱮ ᱧᱟᱢ ᱟᱠᱟᱫ ᱠᱚᱣᱟ᱾ ᱦᱚᱸ᱾ ᱟᱪᱪᱷᱟ, ᱦᱚᱸᱜᱼᱚᱭ ᱡᱮᱢ ᱥᱮᱨᱮᱧ ᱛᱟᱦᱮᱸᱫ, ᱚᱲᱟᱜ ᱦᱚᱲ ᱪᱮᱫ ᱠᱚᱭ ᱞᱟᱹᱭ ᱛᱟᱦᱮᱸᱫ? ᱥᱮ ᱡᱟᱦᱟᱱᱟᱜ ᱵᱟᱫᱷᱚᱠ ᱠᱚ ᱥᱮᱴᱮᱨ ᱞᱮᱱᱟ ᱥᱮ ᱪᱮᱫ ᱞᱮᱠᱟ? ᱵᱟᱝ, ᱵᱟᱫᱷᱚᱠ ᱠᱚᱦᱚᱸ ᱵᱟᱝ ᱥᱮᱴᱮᱨ ᱞᱮᱱᱟ᱾ ᱩᱱᱤ ᱜᱮ ᱛᱤᱨᱭᱳ ᱚᱨᱚᱝ ᱛᱟᱦᱮᱸᱫ, ᱚᱱᱟ ᱦᱚᱛᱮᱡ ᱛᱮᱜᱮ ᱛᱚ ᱱᱤᱛᱚᱜ ᱫᱚᱧ, ᱩᱱᱤ ᱡᱚᱠᱷᱚᱱᱮ ᱵᱚᱸᱜᱟ ᱛᱟᱞᱟᱭᱮᱱᱟ, ᱟᱫᱚ ᱤᱧᱟᱹᱜ ᱢᱚᱱᱮ ᱢᱟ ᱨᱟᱹᱯᱩᱫ ᱮᱱ, ᱵᱟᱝᱠᱷᱟᱱ ᱛᱮᱦᱮᱧ ᱛᱤᱧ ᱟᱹᱜᱩ ᱫᱟᱨᱟ ᱠᱮᱭᱟ᱾ ᱛᱤᱨᱭᱳ ᱜᱮ ᱚᱨᱚᱝ ᱜᱮᱛᱤᱧᱟ᱾ ᱚᱲᱟᱜ ᱨᱮᱦᱚᱸ ᱚᱱᱠᱟ ᱜᱮᱞᱤᱧ ᱟᱹᱭᱩᱵ ᱵᱮᱲᱟ ᱦᱚᱸᱞᱤᱧ ᱫᱩᱲᱩᱵ ᱜᱮᱭᱟ, ᱛᱤᱨᱭᱳ ᱚᱨᱚᱝᱟ, ᱤᱧ ᱥᱮᱨᱮᱧ ᱛᱟᱦᱮᱸᱫ᱾ ᱟᱢᱤᱡ ᱚᱲᱟᱜ ᱦᱚᱲ, ᱦᱳᱭ, ᱵᱚᱸᱜᱟ ᱛᱟᱞᱟ ᱟᱠᱟᱱᱟᱭ, ᱟᱢᱟᱜ ᱴᱤᱢ ᱥᱟᱶ ᱡᱚᱯᱲᱟᱣ ᱮ ᱛᱟᱦᱮᱸ ᱠᱟᱱᱟᱭ᱾ ᱦᱳᱭ᱾ ᱦᱳᱭ, ᱛᱟᱦᱞᱮ ᱩᱱᱤ ᱴᱷᱮᱱ ᱠᱷᱚᱱ ᱜᱮ ᱡᱟᱹᱱᱤᱡ ᱠᱷᱟᱱ ᱩᱫᱽᱜᱟᱹᱣ ᱫᱚᱢ ᱧᱟᱢ ᱞᱮᱫ ᱜᱮᱭᱟ᱾ ᱦᱮᱸ, ᱦᱮᱸ, ᱵᱟᱢ ᱧᱟᱢ ᱞᱮᱠᱷᱟᱱ ᱵᱟᱝ ᱦᱩᱭᱩᱜᱼᱟ ᱛᱚ᱾ ᱦᱳᱭ, ᱟᱢᱟᱜ ᱴᱤᱢ ᱨᱮ ᱛᱤᱱ ᱦᱚᱲ ᱠᱚ ᱛᱟᱦᱮᱸ ᱠᱟᱱᱟ? ᱴᱤᱢ ᱨᱮᱫᱚ ᱟᱫᱚ ᱚᱱᱮᱧ ᱞᱟᱹᱭᱮᱫ ᱫᱚ, ᱞᱟᱦᱟ ᱫᱚᱠᱚ ᱢᱚᱬᱮ ᱦᱚᱲ ᱫᱚ, ᱟᱫᱚ ᱠᱚ ᱟᱴ ᱡᱚᱱ ᱠᱮᱫ ᱞᱮᱭᱟ᱾ ᱥᱮᱨᱮᱧ ᱠᱤᱱ ᱵᱟᱨ ᱦᱚᱲ ᱟᱨ ᱩᱱᱠᱩ ᱨᱩ ᱠᱚ ᱛᱩᱨᱩᱭ ᱦᱚᱲ᱾ ᱟᱪᱪᱷᱟ, ᱱᱤᱛᱚᱜ ᱦᱚᱸ ᱨᱮᱰᱤᱭᱳ ᱫᱚᱢ ᱟᱸᱡᱚᱢᱮᱫ ᱜᱮᱭᱟ ᱡᱟᱹᱱᱤᱡ ᱠᱷᱟᱱ? ᱦᱮᱸ, ᱨᱮᱰᱤᱭᱳ ᱪᱷᱟᱲᱟ ᱜᱮ ᱵᱟᱹᱧ ᱛᱟᱦᱮᱱᱟ᱾ ᱢᱟᱱᱮ ᱨᱮᱰᱤᱭᱳ ᱫᱚᱧ ᱟᱸᱡᱚᱢ ᱜᱮᱭᱟ᱾ ᱱᱤᱛᱚᱜ ᱨᱮᱰᱤᱭᱳ ᱛᱚ ᱢᱟᱢ ᱟᱸᱡᱚᱢᱮᱫ ᱜᱮᱭᱟ᱾ ᱦᱳᱭ᱾ ᱱᱤᱛᱚᱜ ᱦᱚᱸ ᱥᱮᱨᱮᱧ ᱠᱚᱦᱚᱸ ᱮᱴᱟᱜ ᱨᱩᱥᱤᱠᱟ ᱠᱚᱣᱟᱜ ᱥᱮᱨᱮᱧ ᱠᱚ ᱩᱪᱷᱟᱹᱱᱟᱜ ᱠᱟᱱᱟ᱾ ᱛᱚ ᱱᱤᱛᱚᱜ ᱡᱟᱦᱟᱸ ᱥᱮᱨᱮᱧ ᱠᱚ, ᱱᱚᱣᱟ ᱠᱚ ᱥᱮᱨᱮᱧ ᱵᱟᱨᱮᱛᱮ ᱟᱢᱟᱜ ᱦᱩᱫᱤᱥ ᱠᱚᱫᱚ ᱪᱮᱫ ᱞᱮᱠᱟ? ᱟᱫᱚ ᱱᱤᱛᱚᱜ ᱟᱜ ᱡᱟᱦᱟᱸ ᱥᱮᱨᱮᱧ, ᱥᱮᱨᱮᱧ ᱫᱚᱠᱚ ᱥᱮᱨᱮᱧ ᱫᱟ, ᱟᱹᱰᱤ ᱨᱟᱹᱥᱠᱟᱹ ᱢᱟ ᱨᱟᱹᱥᱠᱟᱹ ᱜᱮ, ᱨᱩ ᱠᱚᱢᱟ ᱫᱚᱢᱮ᱾ ᱟᱫᱚ ᱡᱟᱦᱟᱸ ᱨᱮᱜᱮ ᱱᱚᱜᱼᱚᱭ ᱯᱷᱟᱱᱥᱟᱱ ᱠᱚ ᱠᱚ ᱦᱚᱦᱚᱭᱮᱫᱟ, ᱪᱟᱞᱟᱜ ᱠᱟᱱᱟ ᱠᱚ, ᱩᱱᱠᱩᱣᱟᱜ ᱥᱮᱨᱮᱧ ᱥᱮ ᱨᱩ ᱛᱮ ᱢᱟᱱᱮ ᱫᱚᱨᱥᱚᱠ ᱫᱚᱠᱚ ᱫᱟᱹᱲ ᱵᱮᱨᱮᱫ ᱠᱟᱛᱮ ᱠᱷᱟᱹᱞᱤ ᱠᱚ ᱮᱱᱮᱡ ᱠᱟᱱᱟ᱾ ᱦᱚᱸᱜᱼᱚ ᱱᱚᱝᱠᱟ᱾ ᱟᱫᱚ ᱠᱟᱛᱷᱟ ᱪᱮᱫ ᱞᱟᱹᱭᱚᱜ ᱠᱟᱱᱟ, ᱱᱚᱣᱟ ᱥᱮᱨᱮᱧ ᱚᱠᱟ ᱞᱮᱠᱟ, ᱚᱱᱟ ᱫᱚ ᱚᱱᱟ ᱮᱴᱟᱜ ᱡᱟᱹᱛᱤᱭᱟᱜ ᱨᱩ ᱛᱮᱠᱚ ᱮᱱᱮᱡ ᱠᱟᱱᱟ ᱛᱚ᱾ ᱚᱱᱟ ᱴᱟᱢᱟᱠ ᱛᱩᱢᱫᱟᱜ ᱛᱮᱫᱚ ᱵᱟᱝ᱾ ᱱᱚᱣᱟ ᱜᱮ ᱤᱧ ᱫᱚ ᱢᱚᱱᱮ ᱨᱮᱫᱚ ᱠᱚᱥᱴᱚ ᱫᱚᱧ ᱧᱟᱢᱮᱫᱼᱟ᱾ ᱟᱵᱚᱱᱟᱜ ᱴᱟᱢᱟᱠ ᱛᱩᱢᱫᱟᱜ ᱛᱮ ᱨᱩ ᱛᱮ ᱮᱱᱮᱡ ᱥᱮᱨᱮᱧ ᱠᱤ ᱨᱟᱹᱥᱠᱟᱹ ᱵᱟᱹᱱᱩᱜ ᱟᱱᱟ? ᱢᱟᱥᱮ ᱡᱷᱚᱛᱚ ᱨᱚᱠᱚᱢᱟᱜ, ᱢᱟᱱᱮ ᱥᱤᱠᱟᱹᱨᱤᱭᱟᱹ ᱫᱚᱝ, ᱰᱟᱦᱟᱨ ᱫᱚᱝ, ᱢᱟᱱᱮ ᱞᱩᱦᱩᱨᱤ ᱫᱚᱝ, ᱱᱚᱜᱼᱚ ᱱᱚᱣᱟ ᱠᱚ ᱮᱱᱮᱡ ᱥᱮᱨᱮᱧ ᱯᱮᱥᱮ ᱢᱟᱥᱮ, ᱫᱚᱝ ᱞᱟᱜᱽᱲᱮ, ᱴᱟᱢᱟᱠ ᱨᱩ ᱟᱛᱮ᱾ ᱦᱚᱸᱜᱼᱚᱭ ᱱᱚᱣᱟ ᱜᱮ ᱤᱧ ᱫᱚ ᱫᱚᱢᱮ ᱪᱟᱹᱭ ᱛᱤᱧ᱾ ᱞᱟᱹᱭᱫᱟᱹᱧ, ᱫᱤᱥᱚᱢ ᱫᱚ ᱫᱷᱟᱥᱠᱟᱣ ᱮᱱᱟ, ᱤᱧ ᱫᱚ ᱟᱫᱚ ᱠᱩᱥᱤ ᱵᱟᱹᱧ ᱵᱩᱡᱷᱟᱹᱣ ᱮᱫᱟ᱾ ᱫᱚᱝ ᱟᱠᱷᱲᱟ ᱨᱮ ᱟᱢ ᱥᱮᱫᱟᱭ ᱥᱮᱨᱮᱧᱟᱜ ᱥᱮᱨᱮᱧ ᱢᱮ, ᱡᱷᱚᱛᱚ ᱴᱟᱢᱟᱠ ᱢᱟᱢᱟᱠ ᱫᱚᱦᱚ ᱠᱟᱛᱮ ᱮ ᱥᱚᱨᱟᱣ ᱮᱱᱟ, ᱠᱤ ᱡᱟᱹᱱᱤ ᱪᱮᱫ ᱮ ᱞᱟᱹᱭᱫᱟ᱾ ᱟᱫᱚ ᱡᱟᱦᱟᱱᱟᱜ ᱞᱮᱠᱟ ᱤᱧ ᱨᱮᱱ ᱫᱚᱞ ᱦᱚᱸ ᱢᱤᱫ ᱵᱟᱨ ᱚᱱᱠᱟ ᱠᱚ ᱛᱟᱦᱮᱸ ᱠᱟᱱᱟ, ᱚᱱᱮ ᱯᱷᱩᱪᱠᱟᱹ ᱠᱚᱧ ᱦᱟᱛᱟᱣᱟᱱ ᱛᱟᱦᱮᱸᱫ᱾ ᱦᱮᱸ, ᱟᱢ ᱫᱚ ᱠᱷᱟᱹᱞᱤ ᱛᱟᱦᱟᱸ ᱛᱟᱛᱮ ᱨᱟᱜ ᱞᱮᱠᱟ ᱜᱮᱢ ᱥᱮᱨᱮᱧᱟ᱾ ᱟᱫᱚ ᱨᱟᱜ ᱮᱫ ᱞᱮᱠᱟ ᱫᱚ ᱨᱟᱜ ᱟᱨ ᱥᱮᱨᱮᱧ ᱫᱚ ᱵᱟᱝ ᱵᱩᱡᱷᱟᱹᱣᱮᱫᱼᱟ ᱥᱮ ᱪᱮᱫ? ᱠᱟᱛᱷᱟ ᱪᱮᱫ ᱤᱧ ᱞᱟᱹᱭᱫᱟ ᱚᱱᱟ ᱫᱚ ᱟᱸᱡᱚᱢ ᱯᱮ᱾ ᱢᱤᱫᱴᱮᱱ ᱵᱚᱠᱚᱧ ᱦᱚᱲ ᱠᱷᱟᱹᱞᱤ ᱨᱮ, "ᱦᱮᱸ, ᱫᱤᱫᱤ ᱫᱚ ᱠᱷᱟᱹᱞᱤ ᱨᱟᱜ ᱮᱫ ᱞᱮᱠᱟ ᱜᱮᱢ ᱨᱟᱦᱟᱭᱟ᱾" ᱟᱫᱚᱧ ᱞᱟᱹᱭᱮᱫᱼᱟ, "ᱱᱚᱣᱟ ᱫᱚ ᱥᱮᱫᱟᱭᱟᱜ ᱥᱮᱨᱮᱧ, ᱚᱱᱟ ᱛᱟᱦᱟᱸ ᱨᱮᱛᱟ ᱟᱛᱮᱫ ᱜᱮᱠᱚ ᱮᱦᱚᱵᱟ ᱵᱮᱥᱤ᱾ ᱫᱚᱝ ᱦᱳᱠ, ᱞᱩᱦᱨᱤ ᱦᱳᱠ, ᱚᱱᱟ ᱡᱟᱦᱟᱱᱟᱜ ᱜᱮ᱾ ᱟᱨ ᱚᱱᱟ ᱛᱟᱦᱟᱸ ᱨᱮᱛᱟ ᱠᱚᱦᱚᱸ ᱵᱮᱥᱤ ᱵᱟᱠᱚ ᱠᱩᱥᱤᱭᱟᱜᱼᱟ᱾ ᱟᱫᱚ ᱵᱟᱢ ᱠᱩᱥᱤᱭᱟᱜ ᱠᱷᱟᱱ ᱟᱫᱚᱧ ᱪᱤᱠᱟᱹᱭᱟ? ᱚᱱᱠᱟ ᱜᱮ ᱤᱧ ᱫᱚᱧ ᱪᱟᱞᱟᱣᱟ᱾ ᱤᱧ ᱚᱠᱟ ᱠᱚᱜᱮ ᱞᱟᱦᱟ ᱛᱮᱱᱟᱜ ᱤᱧ ᱵᱟᱰᱟᱭ ᱛᱤᱭᱳᱜ ᱮᱫᱟ, ᱚᱱᱟ ᱠᱚᱫᱚᱧ ᱮᱢ ᱜᱮᱭᱟ᱾" ᱦᱳᱭ, ᱥᱮᱨᱮᱧ ᱨᱮᱱᱟᱜ ᱟᱹᱰᱤ ᱯᱟᱨᱴ ᱢᱮᱱᱟᱜᱼᱟ, ᱥᱮᱨᱮᱧ ᱨᱮᱱᱟᱜ ᱟᱹᱰᱤ ᱵᱷᱟᱜᱽ ᱠᱚ ᱢᱮᱱᱟᱜᱼᱟ, ᱚᱱᱟ ᱠᱚᱫᱚ ᱱᱮᱛᱟᱨ ᱨᱮᱱ ᱫᱚ ᱩᱱᱟᱹᱜ ᱵᱷᱟᱜᱮ ᱴᱷᱤᱠ ᱫᱚ ᱵᱟᱠᱚ ᱵᱟᱰᱟᱭᱟ᱾ ᱠᱟᱛᱷᱟ ᱨᱮᱠᱚ ᱞᱟᱹᱭᱟ, ᱱᱟᱦᱟᱜ ᱥᱮᱨᱮᱧ ᱫᱟᱨᱟᱭ ᱛᱮ ᱢᱟᱨᱮ ᱞᱟᱠᱪᱟᱨ ᱥᱮᱨᱮᱧ ᱠᱚ ᱟᱫᱚᱜ ᱰᱟᱦᱟᱨ ᱛᱮ ᱰᱟᱨᱦᱟᱣᱜ ᱠᱟᱱᱟ᱾ ᱟᱢᱟᱜ ᱦᱩᱫᱤᱥ ᱛᱮᱫᱚ ᱪᱮᱫ ᱞᱮᱠᱟ? ᱤᱧ ᱦᱚᱸᱛᱚ ᱚᱱᱟ ᱜᱮᱛᱚᱧ ᱞᱟᱹᱭᱫᱟ᱾ ᱱᱟᱦᱟᱜ ᱫᱚ ᱚᱱᱟ ᱨᱮᱜᱮ ᱠᱚ ᱜᱟᱵᱟᱱᱚᱜ ᱠᱟᱱᱟ ᱵᱮᱥᱤ᱾ ᱢᱟᱱᱮ ᱥᱮᱫᱟᱭᱟᱜ ᱡᱟᱦᱟᱸ ᱟᱵᱚᱣᱟᱜ ᱥᱮᱨᱮᱧ ᱫᱚ ᱵᱚᱸᱜᱟ ᱵᱩᱨᱩ ᱠᱚ ᱟᱬᱜᱚᱱᱟ ᱞᱟᱜᱽᱲᱮ ᱟᱠᱷᱲᱟ ᱨᱮ᱾ ᱦᱮᱸ? ᱟᱞᱮ ᱫᱚ ᱱᱚᱝᱠᱟ ᱦᱚᱸᱧ ᱧᱮᱞ ᱛᱤᱭᱳᱜ ᱟᱠᱟᱫᱟ, ᱢᱟᱱᱮ ᱮᱢᱚᱱ ᱟᱠᱷᱲᱟ ᱨᱮ ᱵᱩᱡᱷᱟᱹᱣ ᱜᱚᱫᱚᱜᱼᱟ, ᱱᱤᱡᱷᱩᱢ ᱜᱚᱫᱚᱜᱼᱟ, ᱜᱩᱯᱤ ᱠᱟᱹᱱᱟᱹᱭ ᱩᱱᱠᱩᱣᱟᱜ ᱠᱟᱛᱷᱟ ᱞᱟᱹᱭᱚᱜᱼᱟ᱾ ᱦᱮᱸ? ᱚᱱᱟ ᱥᱮᱨᱮᱧ ᱨᱮ ᱨᱟᱢ ᱨᱟᱵᱚᱱ ᱦᱮᱱ ᱛᱮᱱ ᱱᱚᱜᱼᱚ ᱱᱚᱣᱟ ᱠᱚ ᱟᱛᱮ ᱠᱚ ᱥᱮᱨᱮᱧᱟ᱾ ᱟᱫᱚ ᱯᱟᱹᱦᱤᱞ ᱫᱚ ᱚᱱᱮ ᱫᱤᱠᱩ ᱛᱮᱠᱚ ᱥᱮᱨᱮᱧᱟ ᱥᱮ᱾ ᱯᱟᱹᱦᱤᱞ ᱫᱚ ᱫᱤᱠᱩ ᱠᱟᱛᱷᱟ, ᱢᱟᱱᱮ ᱮᱴᱟᱜ ᱡᱟᱹᱛ ᱛᱮ᱾ ᱱᱚᱰᱮ ᱛᱟᱦᱞᱮ ᱱᱚᱝᱠᱟᱱᱟᱜ ᱢᱤᱫᱴᱟᱝ ᱥᱮᱨᱮᱧ ᱟᱸᱡᱚᱢ ᱟᱞᱮ ᱢᱮ, ᱡᱟᱦᱟᱸ ᱫᱚ ᱥᱮᱫᱟᱭ ᱞᱟᱠᱪᱟᱨ ᱥᱮᱨᱮᱧ ᱡᱤᱭᱟᱹᱲ ᱫᱚᱦᱚ ᱞᱮᱠᱟᱱᱟᱜ ᱢᱤᱫᱴᱟᱝ ᱥᱮᱨᱮᱧ᱾ ᱛᱟᱦᱞᱮ ᱫᱚᱝ ᱨᱮᱱᱟᱜ ᱜᱤᱧ ᱞᱟᱹᱭ ᱞᱮᱜᱮ᱾ ᱚᱱᱮ ᱡᱮ ᱵᱟᱹᱦᱩ ᱫᱟᱨᱟᱢ ᱡᱟᱶᱟᱭ ᱫᱟᱨᱟᱢ, ᱚᱱᱟᱜᱤᱧ ᱞᱟᱹᱭ ᱞᱮᱜᱮ᱾ ᱚᱨᱮ ᱰᱚᱢ, ᱚᱨᱮ ᱰᱚᱢ, ᱵᱟᱡᱟᱱ ᱚᱨᱮ ᱰᱚᱢ᱾ ᱭᱚᱨᱮ ᱰᱚᱢ, ᱭᱚᱨᱮ ᱰᱚᱢ, ᱵᱟᱡᱟᱱᱟ ᱨᱮ ᱰᱚᱢ᱾ ᱵᱚᱨ ᱜᱷᱚᱨᱮ ᱥᱟᱡᱽᱱᱟᱹᱭ ᱵᱟᱡᱽᱱᱟᱹᱭ, ᱠᱩᱱᱤᱭᱟᱨ ᱜᱷᱚᱨᱮ ᱵᱮᱞᱮ ᱥᱟᱡᱽ ᱵᱮᱞᱮ ᱵᱟᱡᱚᱱᱫᱟᱨ᱾ ᱭᱚᱨᱮ ᱰᱚᱢ, ᱭᱚᱨᱮ ᱰᱚᱢ, ᱵᱟᱡᱟᱱᱚ ᱨᱮ ᱰᱚᱢ᱾ ᱭᱚᱨᱮ ᱰᱚᱢ, ᱭᱚᱨᱮ ᱰᱚᱢ, ᱵᱟᱡᱟᱱᱚ ᱨᱮ ᱰᱚᱢ᱾ ᱵᱚᱨ ᱜᱷᱚᱨᱮ ᱥᱟᱡᱽᱱᱟᱭ ᱵᱟᱡᱽᱱᱟᱭ, ᱠᱩᱱᱤᱭᱟᱨ ᱜᱷᱚᱨᱮ ᱵᱷᱮᱞᱮ ᱥᱟᱡᱽ ᱵᱷᱮᱞᱮ ᱵᱟᱡᱚᱱᱫᱟᱨ᱾ ᱟᱹᱰᱤ ᱱᱟᱯᱟᱭ᱾ ᱢᱟᱨᱮ ᱞᱟᱠᱪᱟᱨ ᱥᱮᱨᱮᱧ ᱠᱚ ᱡᱤᱭᱟᱹᱲ ᱛᱟᱦᱮᱱ ᱢᱟ, ᱱᱚᱣᱟ ᱵᱟᱨᱮᱛᱮ ᱪᱮᱫ ᱪᱤᱠᱟᱹᱭ ᱞᱟᱹᱠᱛᱤ ᱢᱮᱱᱟᱜᱼᱟ ᱢᱮᱱᱛᱮ ᱟᱢᱮᱢ ᱢᱚᱱᱮᱭᱟ? ᱟᱫᱚ ᱤᱧ ᱫᱚ ᱱᱤᱭᱟᱹ ᱵᱚᱭᱮᱥ ᱨᱮᱫᱚ ᱤᱧ ᱫᱚ ᱦᱚᱲ ᱦᱚᱸ ᱵᱟᱹᱧ ᱡᱟᱣᱨᱟ ᱫᱟᱲᱮᱭᱟᱠᱚᱣᱟ ᱥᱮ ᱤᱭᱟᱹ ᱦᱚᱸ ᱵᱟᱝ᱾ ᱱᱚᱜᱼᱚᱭ ᱡᱟᱦᱟᱸ ᱠᱚᱨᱮ ᱠᱚ ᱤᱭᱟᱹ ᱞᱮᱠᱟ, ᱱᱚᱣᱟ ᱫᱚᱠᱚ ᱞᱟᱹᱭ ᱞᱮᱫ ᱜᱮᱭᱟ ᱦᱟᱱᱮ ᱵᱟᱸᱠᱩᱲᱟ, ᱢᱮᱫᱤᱱᱤᱯᱩᱨ ᱥᱮᱫ ᱨᱮᱱ, ᱤᱧ ᱠᱚ ᱢᱤᱛᱟᱹᱧ ᱠᱟᱱ ᱛᱟᱦᱮᱸᱫ, "ᱫᱮᱞᱟ ᱱᱚᱰᱮ ᱵᱚᱱ ᱠᱚᱨᱟᱣᱟ᱾" ᱪᱮᱫ? ᱱᱚᱣᱟ ᱢᱤᱴᱤᱝ, ᱦᱮᱸ, ᱱᱚᱣᱟ ᱵᱚᱱ ᱫᱚᱦᱚᱭᱟ ᱡᱷᱚᱛᱚ᱾ ᱟᱫᱚ ᱤᱧ ᱫᱚ ᱞᱟᱹᱭ ᱠᱤᱫᱟᱹᱧ, ᱤᱧ ᱫᱚ ᱩᱱ ᱥᱟᱺᱜᱤᱧ ᱦᱚᱸ ᱵᱟᱹᱧ ᱪᱟᱞᱟᱜᱼᱟ᱾ ᱟᱫᱚ ᱠᱚ ᱢᱮᱱ ᱫᱚᱠᱚ ᱢᱮᱛᱟᱫᱤᱧ ᱛᱟᱦᱮᱸᱫ, ᱟᱵᱚ ᱞᱮᱠᱟᱱ ᱠᱚ ᱡᱷᱚᱛᱚ ᱵᱚᱱ ᱡᱟᱣᱨᱟᱜᱼᱟ, ᱱᱚᱣᱟ ᱡᱟᱦᱟᱸᱭ ᱜᱮ ᱡᱟᱦᱟᱸ ᱥᱮᱫᱟᱭᱟᱜ ᱵᱚᱱ ᱵᱟᱲᱟᱭᱟ, ᱚᱱᱟ ᱜᱮᱵᱚᱱ ᱞᱟᱹᱭ ᱥᱚᱫᱚᱨᱟ, ᱛᱚᱵᱮᱭᱮᱱᱟ ᱱᱟᱦᱟᱜ ᱜᱤᱫᱽᱨᱟᱹ ᱠᱚᱠᱚ ᱧᱟᱢᱟ᱾ ᱟᱫᱚ ᱵᱟᱝ ᱫᱚᱠᱚ ᱠᱚᱨᱟᱣᱮᱫ, ᱵᱟᱝ ᱫᱚ ᱵᱟᱠᱚ ᱠᱚᱨᱟᱣ ᱞᱮᱫ᱾ ᱦᱳᱭ, ᱱᱮᱛᱟᱨ ᱱᱚᱝᱠᱟ ᱠᱟᱹᱴᱤᱡ ᱠᱩᱨᱩᱢᱩᱴᱩ ᱫᱚ ᱧᱮᱞᱚᱜ ᱠᱟᱱ ᱜᱮᱭᱟ᱾ ᱥᱮᱫᱟᱭ ᱥᱮᱨᱮᱧ, ᱥᱮᱫᱟᱭ ᱞᱟᱠᱪᱟᱨ ᱠᱚ ᱥᱟᱵ ᱫᱚᱦᱚ ᱞᱮᱠᱟᱱᱟᱜ ᱢᱤᱫᱴᱟᱝ ᱜᱟᱶᱛᱟ ᱥᱮ ᱡᱟᱦᱟᱱ ᱮᱠᱟᱰᱮᱢᱤ ᱠᱚ ᱛᱮᱭᱟᱨ ᱠᱟᱛᱮ ᱞᱟᱠᱪᱟᱨ ᱠᱚ, ᱥᱮᱨᱮᱧ ᱠᱚ ᱪᱟᱨᱪᱟᱜ ᱠᱟᱱᱟ᱾ ᱚᱱᱠᱟᱜᱮ ᱢᱟᱱᱚᱛᱤᱭᱟᱹ ᱜᱩᱨᱩᱢᱩᱱᱤ ᱴᱩᱰᱩ, ᱪᱮᱫ ᱪᱮᱫ ᱟᱸᱥ ᱠᱚ ᱛᱟᱦᱮᱸ ᱠᱟᱱ ᱛᱟᱢᱟ ᱥᱮ ᱢᱮᱱᱟᱜ ᱛᱟᱢᱟ ᱥᱮᱫᱟᱭ ᱥᱮᱨᱮᱧ ᱥᱟᱵ ᱫᱚᱦᱚ ᱞᱟᱹᱜᱤᱫ? ᱟᱸᱥ ᱫᱚ ᱢᱮᱱᱟᱜ ᱜᱮᱭᱟ ᱛᱚ᱾ ᱟᱫᱚ ᱱᱚᱣᱟ ᱠᱚᱫᱚ ᱱᱩᱠᱩ ᱱᱮᱛᱟᱨ ᱠᱚ ᱠᱟᱹᱴᱤᱡ ᱚᱱᱟ ᱨᱮᱫᱚ ᱢᱟᱱᱮ ᱤᱭᱟᱹ ᱞᱟᱲᱟᱜ ᱦᱩᱭᱩᱜ ᱛᱟᱠᱚᱣᱟ᱾ ᱱᱩᱠᱩ ᱜᱮ ᱫᱟᱹᱲ ᱟᱹᱪᱩᱨ ᱠᱟᱛᱮ ᱱᱚᱝᱠᱟ ᱵᱚᱭᱮᱥ ᱠᱚ ᱡᱟᱦᱟᱸ ᱠᱚᱨᱮ ᱢᱮᱱᱟᱜ ᱠᱚᱣᱟ ᱥᱮᱫᱟᱭ ᱦᱚᱲ ᱠᱚ, ᱩᱱᱠᱩ ᱡᱩᱫᱤ ᱠᱚ ᱡᱟᱣᱨᱟ ᱠᱟᱛᱮ ᱚᱱᱟ ᱵᱷᱟᱜᱮ ᱴᱷᱤᱠ ᱛᱮᱠᱚ ᱟᱸᱡᱚᱢ ᱥᱮᱬᱟᱭᱟ᱾ ᱢᱟᱱᱮ ᱠᱟᱛᱷᱟ ᱜᱟᱞᱢᱟᱨᱟᱣ ᱛᱟᱢ, ᱥᱮᱨᱮᱧ ᱛᱟᱢ, ᱫᱩᱨᱟᱹᱝ ᱛᱟᱢ, ᱟᱵᱚ ᱫᱚ ᱥᱮᱨᱮᱧ ᱨᱮᱜᱮ ᱵᱚᱸᱜᱟ ᱵᱩᱨᱩ ᱧᱩᱛᱩᱢ ᱫᱚ ᱞᱟᱹᱭᱚᱜᱼᱟ᱾ ᱟᱨ ᱚᱱᱟ ᱨᱮᱜᱮ ᱵᱚᱸᱜᱟ ᱵᱩᱨᱩ ᱨᱮᱱᱟᱜ ᱦᱚᱸ ᱠᱟᱛᱷᱟᱜᱼᱟ ᱟᱨ ᱥᱟᱥᱛᱚᱨ ᱠᱟᱛᱷᱟ ᱦᱚᱸ ᱚᱱᱟ ᱨᱮᱜᱮ ᱢᱮᱱᱟᱜᱼᱟ᱾ ᱟᱫᱚ ᱱᱚᱣᱟ ᱫᱚ ᱡᱩᱫᱤ ᱠᱚ ᱤᱭᱟᱹ ᱞᱮᱠᱷᱟᱱ ᱴᱷᱤᱠ ᱜᱮ ᱦᱩᱭᱩᱜᱼᱟ ᱦᱳᱭᱛᱳ᱾ ᱟᱢ ᱫᱚᱢ ᱞᱟᱹᱭ ᱦᱚᱪᱚᱭᱮᱫᱟ ᱱᱚᱝᱠᱟᱱ ᱥᱮᱨᱮᱧ ᱠᱟᱹᱨᱤᱜᱚᱞ ᱡᱟᱦᱟᱸᱭ ᱠᱚ ᱥᱮᱫᱟᱭ ᱥᱮᱨᱮᱧ ᱠᱚᱠᱚ ᱵᱟᱰᱟᱭᱟ, ᱩᱱᱠᱩ ᱴᱷᱮᱱ ᱠᱚ ᱪᱮᱫᱚᱜ ᱢᱟᱠᱚ᱾ ᱦᱳᱭ᱾ ᱱᱮᱛᱟᱨ ᱯᱤᱲᱦᱤ ᱨᱮᱱ ᱥᱮᱨᱮᱧ ᱠᱚ ᱨᱩᱥᱤᱠᱟ ᱠᱚ, ᱥᱮᱨᱮᱧ ᱠᱚᱢ ᱥᱮᱬᱟ ᱦᱚᱪᱚ ᱠᱚᱣᱟ, ᱱᱚᱝᱠᱟᱱᱟᱜ ᱠᱳᱱᱳ ᱟᱸᱥ ᱠᱚ ᱛᱟᱦᱮᱸ ᱠᱟᱱ ᱛᱟᱢᱟ ᱥᱮ ᱱᱚᱝᱠᱟᱱᱟᱜ ᱟᱸᱥ ᱠᱚ ᱢᱮᱱᱟᱜ ᱛᱟᱢᱟ? ᱥᱮᱨᱮᱧ ᱠᱚᱢ ᱥᱮᱬᱟ ᱟᱠᱚ ᱠᱟᱱᱟ? ᱥᱮᱨᱮᱧ ᱫᱚᱧ ᱥᱮᱬᱟ ᱟᱠᱚ ᱠᱟᱱᱟ, ᱚᱱᱠᱟᱱ ᱠᱚᱦᱚᱸ ᱧᱟᱢ ᱦᱚᱸ ᱵᱟᱹᱧ ᱧᱟᱢᱮᱫ ᱠᱚᱣᱟ, ᱵᱟᱝᱠᱷᱟᱱ ᱤᱧ ᱫᱚ ᱢᱚᱱᱮ ᱢᱚᱱᱮ ᱛᱤᱧ ᱞᱟᱹᱭᱫᱟ, ᱡᱚᱛᱚ ᱥᱮᱨᱮᱧ ᱚᱲᱟᱜ ᱨᱤᱧ ᱞᱟᱹᱭ ᱟᱠᱚᱣᱟ᱾ ᱟᱫᱚ ᱚᱱᱮ ᱵᱳᱭ ᱫᱚᱧ ᱩᱰᱩᱝ ᱠᱟᱫᱟ, ᱟᱨ ᱤᱧ ᱴᱷᱮᱱ ᱫᱚ ᱚᱠᱚᱭ ᱵᱟᱝ ᱠᱚ ᱦᱮᱡ ᱞᱮᱱᱠᱷᱟᱱ ᱪᱤᱠᱟᱹᱛᱮ? ᱵᱟᱝᱠᱷᱟᱱ ᱤᱧ ᱫᱚ ᱞᱟᱦᱟ ᱨᱮᱱᱟᱜ ᱠᱟᱛᱷᱟ ᱠᱚᱫᱚ ᱢᱮᱱᱟᱜ ᱜᱮᱛᱤᱧᱟ ᱵᱷᱟᱜᱮ ᱜᱮ᱾ ᱦᱳᱭ, ᱞᱟᱹᱠᱛᱤ ᱛᱟᱦᱮᱱ ᱠᱟᱱᱟ ᱟᱯᱮ ᱠᱚᱴᱷᱮᱱ ᱠᱷᱚᱱ ᱢᱟᱨᱮ ᱥᱮᱨᱮᱧ ᱠᱚ ᱛᱩᱢᱟᱹᱞ ᱡᱟᱣᱨᱟ ᱠᱟᱛᱮ, ᱦᱳᱭ, ᱵᱳᱭ ᱞᱮᱠᱟᱛᱮ, ᱦᱳᱭ, ᱩᱪᱷᱟᱹᱱ ᱨᱮᱱᱟᱜ᱾ ᱟᱪᱪᱷᱟ, ᱱᱤᱛᱚᱜ ᱪᱮᱫ ᱞᱮᱠᱟᱢ ᱟᱸᱡᱚᱢ ᱮᱫᱟ ᱥᱟᱱᱛᱟᱲᱤ ᱟᱠᱷᱲᱟ? ᱥᱟᱱᱛᱟᱲᱤ ᱟᱠᱷᱲᱟ ᱵᱷᱟᱜᱮ ᱜᱤᱧ ᱟᱸᱡᱚᱢ ᱮᱫᱟ, ᱠᱩᱥᱤ ᱫᱚᱧ ᱠᱩᱥᱤᱭᱟᱜ ᱠᱟᱱ ᱜᱮᱭᱟ, ᱠᱩᱥᱤᱭᱟᱜ ᱠᱟᱱ ᱛᱮᱜᱮ ᱛᱚ ᱤᱧ ᱫᱚ ᱵᱮᱲᱟ ᱵᱮᱲᱟ ᱫᱚᱧ ᱟᱸᱡᱚᱢᱮᱫ ᱜᱮᱭᱟ, ᱢᱤᱫ ᱫᱤᱱ ᱦᱚᱸ ᱵᱟᱹᱧ, ᱚᱱᱟ ᱵᱷᱟᱜᱮ ᱦᱩᱭᱩᱜ ᱠᱟᱱᱟ᱾ ᱱᱚᱜᱼᱚᱭ ᱜᱟᱞᱢᱟᱨᱟᱣ ᱠᱚᱦᱚᱸ ᱠᱷᱩᱵ ᱵᱷᱟᱜᱮ ᱵᱷᱟᱜᱮ ᱠᱟᱛᱷᱟ ᱜᱮ ᱞᱟᱹᱭᱚᱜ ᱠᱟᱱᱟ, ᱡᱚᱛᱚ ᱜᱤᱧ ᱟᱸᱡᱚᱢ ᱮᱫᱟ, ᱵᱷᱟᱜᱮ ᱦᱩᱭᱩᱜ ᱠᱟᱱᱟ, ᱠᱷᱩᱵ ᱵᱷᱟᱜᱮ ᱦᱩᱭᱩᱜ ᱠᱟᱱᱟ᱾ ᱟᱨ ᱚᱱᱟ ᱠᱷᱚᱱ ᱵᱷᱟᱜᱮ ᱠᱚᱨᱟᱣ ᱛᱟᱵᱚᱱ ᱯᱮ, ᱤᱧ ᱱᱚᱣᱟ ᱠᱚᱜᱮᱧ ᱟᱥᱚᱜ ᱠᱟᱱᱟ᱾ ᱤᱧ ᱫᱚ ᱤᱱᱟᱹ ᱠᱚᱜᱮᱧ ᱞᱟᱹᱭᱟ, ᱞᱟᱹᱭᱟᱹᱧ ᱥᱮᱫᱟᱭᱟᱜ ᱠᱚᱫᱚ ᱮᱠᱫᱚᱢ ᱛᱟᱦᱮᱸ ᱤᱫᱤᱜ ᱢᱟ, ᱡᱮᱱᱚ ᱫᱚᱦᱚ ᱞᱮᱠᱟ ᱪᱮᱥᱴᱟᱭ ᱛᱟᱵᱚᱱ ᱯᱮ, ᱵᱟᱝᱠᱷᱟᱱ ᱫᱚ ᱡᱷᱚᱛᱚ ᱜᱮ ᱪᱟᱵᱟᱜ ᱛᱟᱵᱚᱱ ᱫᱚ᱾ ᱱᱤᱛᱚᱜ ᱡᱟᱦᱟᱸᱭ ᱠᱚᱯᱮ ᱥᱟᱯᱲᱟᱣ ᱮᱫᱟ, ᱟᱹᱰᱤ ᱱᱟᱯᱟᱭ ᱛᱮᱯᱮ ᱥᱟᱯᱲᱟᱣ ᱮᱫᱟ, ᱟᱹᱰᱤ ᱠᱩᱥᱤᱧ ᱵᱩᱡᱷᱟᱹᱣ ᱮᱫᱟ᱾ ᱟᱨ ᱫᱤᱱ ᱜᱮᱧ ᱟᱸᱡᱚᱢ ᱮᱫᱟ, ᱟᱨᱦᱚᱸ ᱵᱷᱟᱜᱮ ᱥᱟᱯᱲᱟᱣ ᱯᱮ, ᱟᱨᱦᱚᱸ ᱵᱷᱟᱜᱮ ᱟᱸᱡᱚᱢ ᱦᱚᱪᱚ ᱠᱚᱯᱮ ᱫᱤᱥᱚᱢ ᱦᱚᱲ᱾ ᱟᱯᱮᱭᱟᱜ ᱨᱟᱹᱥᱠᱟᱹ ᱠᱚᱛᱮ ᱜᱮ ᱤᱧ ᱫᱚ ᱵᱟᱲᱦᱟᱜ ᱠᱟᱱ ᱛᱤᱧᱟᱹ ᱡᱤᱣᱤ ᱦᱚᱸ᱾ ᱦᱳᱭ, ᱟᱹᱰᱤ ᱟᱹᱰᱤ ᱥᱟᱨᱦᱟᱣ ᱫᱤᱥ ᱦᱩᱫᱤᱥ ᱠᱚᱢ ᱮᱢᱟᱫ ᱞᱮᱭᱟ᱾ ᱦᱳᱭ, ᱥᱮᱫᱟᱭ ᱨᱮᱱᱟᱜ ᱟᱹᱱᱟᱹᱭᱠᱟᱹᱣ ᱦᱟᱛᱟᱣ ᱠᱟᱛᱮ ᱜᱮ ᱱᱤᱛᱚᱜᱟᱜ ᱠᱟᱹᱢᱤ ᱦᱚᱨᱟ ᱠᱚ ᱤᱫᱤ ᱨᱮᱱᱟᱜ ᱠᱩᱨᱩᱢᱩᱴᱩᱭᱮᱫᱟᱞᱮ᱾ ᱟᱯᱮ ᱠᱚᱣᱟᱜ ᱜᱚᱲᱚ ᱥᱚᱯᱚᱦᱚᱫ ᱛᱟᱦᱮᱸ ᱞᱮᱱᱠᱷᱟᱱ ᱮᱠᱫᱚᱢ ᱜᱮᱞᱮ ᱜᱟᱱᱟ᱾ ᱢᱩᱪᱟᱹᱫ ᱨᱮ ᱟᱨ ᱢᱤᱫᱴᱟᱝ ᱥᱮᱨᱮᱧ ᱟᱸᱡᱚᱢ ᱥᱟᱱᱟᱭᱮᱫ ᱞᱮᱭᱟ᱾ ᱦᱩᱰᱤᱧ ᱜᱟᱰᱟ ᱯᱮᱨᱮᱡ ᱨᱟᱢ ᱞᱟᱞ ᱡᱩᱜᱤ ᱦᱚᱸ ᱚᱜᱟᱝ ᱱᱟᱹᱭ ᱫᱚ᱾ ᱢᱟᱨᱟᱝ ᱜᱟᱰᱟ ᱥᱟᱲᱮ ᱨᱮ ᱨᱟᱢ ᱞᱟᱞ ᱡᱩᱜᱤ ᱦᱚᱸ ᱠᱩᱲᱪᱤ ᱱᱟᱹᱭ ᱫᱚ᱾ ᱡᱮᱛᱮ ᱛᱤᱞᱟᱝ ᱯᱟᱨᱚᱢᱚᱜ ᱨᱟᱢ ᱞᱟᱞ ᱡᱩᱜᱤ ᱦᱚᱸ ᱚᱜᱟᱝ ᱱᱟᱹᱭ ᱫᱚ᱾ ᱡᱮᱛᱮ ᱛᱤᱞᱟᱝ ᱥᱟᱢᱵᱟᱲᱚᱢ ᱨᱟᱢ ᱞᱟᱞ ᱡᱩᱜᱤ ᱦᱚᱸ ᱠᱩᱲᱪᱤ ᱱᱟᱹᱭ ᱫᱚ᱾ ᱞᱟᱹᱣᱠᱟᱹ ᱛᱤᱞᱟᱝ ᱯᱟᱨᱚᱢᱚᱜ ᱨᱟᱢ ᱞᱟᱞ ᱡᱩᱜᱤ ᱦᱚᱸ ᱚᱜᱟᱝ ᱱᱟᱹᱭ ᱫᱚ᱾ ᱰᱷᱚᱸᱜᱟ ᱛᱤᱞᱟᱝ ᱥᱟᱢᱵᱟᱲᱚᱢ ᱨᱟᱢ ᱞᱟᱞ ᱡᱩᱜᱤ ᱦᱚᱸ ᱠᱩᱲᱪᱤ ᱱᱟᱹᱭ ᱫᱚ᱾ ᱨᱟᱢ ᱞᱟᱞ ᱡᱩᱜᱤ ᱦᱚᱸ ᱠᱩᱲᱪᱤ ᱱᱟᱹᱭ ᱫᱚ᱾ ᱟᱨ ᱱᱚᱝᱠᱟ ᱜᱮ ᱟᱢᱟᱜ ᱥᱮᱨᱮᱧ ᱨᱟᱦᱟ ᱡᱤᱭᱟᱹᱲ ᱛᱟᱦᱮᱱ ᱛᱟᱢ ᱢᱟ, ᱟᱨ ᱛᱟᱭᱚᱢ ᱫᱟᱨᱟᱢ ᱟᱨᱦᱚᱸ ᱞᱮ ᱧᱟᱢ ᱢᱮ ᱢᱟ᱾ ᱱᱚᱣᱟ ᱜᱮ ᱟᱸᱥ ᱛᱟᱦᱮᱱ ᱠᱟᱱ ᱛᱟᱞᱮᱭᱟ᱾ ᱢᱟᱱᱚᱛᱤᱭᱟᱹ ᱜᱩᱨᱩᱢᱩᱱᱤ ᱴᱩᱰᱩ, ᱟᱭᱢᱟ ᱥᱟᱨᱦᱟᱣ᱾ ᱩᱱ ᱥᱟᱺᱜᱤᱧ ᱠᱷᱚᱱᱟᱜ ᱦᱚᱸᱜᱼᱚ ᱱᱚᱝᱠᱟᱱ ᱩᱢᱮᱨ ᱨᱮᱦᱚᱸ ᱦᱚᱸᱜᱼᱚᱭ ᱡᱮᱢ ᱦᱮᱡ ᱥᱮᱴᱮᱨ ᱟᱠᱟᱱᱟ ᱨᱮᱰᱤᱭᱳ ᱥᱮᱱᱴᱟᱨ ᱨᱮ, ᱟᱹᱰᱤ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱜᱚᱰ ᱡᱚᱦᱟᱨ ᱞᱮ ᱪᱟᱞᱟᱢ ᱠᱟᱱᱟ᱾ ᱟᱪᱪᱷᱟ, ᱢᱟ ᱤᱧ ᱯᱟᱦᱴᱟ ᱠᱷᱚᱱ ᱦᱚᱸ ᱡᱚᱛᱚ ᱡᱚᱦᱟᱨ᱾ ᱟᱸᱡᱚᱢ ᱠᱮᱫ ᱛᱟᱵᱚᱱᱟᱯᱮ ᱢᱟᱨᱮᱱ ᱨᱮᱰᱤᱭᱳ ᱟᱨᱴᱤᱥᱴ ᱜᱩᱨᱩᱢᱩᱱᱤ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱟᱞᱞᱟᱫᱤ ᱢᱩᱨᱢᱩ᱾ खुद ही खुद को चलाते हम, खुद ही खुद को बनाते हम। खुद की शर्तों पे जी जिंदगी। ना वक्त से हारे रहे, क्यों किसी के सहारे रहे। एलआईसी की न्यू जीवन शांति पॉलिसी। एक बार प्रीमियम भरो और पाओ गारंटीड एन्युटी, जब चाहो तब से, जीवन भर के लिए। एलआईसी न्यू जीवन शांति, शांति गारंटीड। एलआईसी, हर पल आपके साथ। जोखिम घटकों, नियम और शर्तों की अधिक जानकारी के लिए बिक्री समापन से पहले कृपया बिक्री पुस्तिका को ध्यानपूर्वक पढ़ें। ᱥᱟᱱᱛᱟᱲᱤ ᱟᱠᱷᱲᱟ ᱨᱮ ᱢᱩᱪᱟᱹᱫ ᱥᱮᱨᱮᱧ ᱟᱸᱡᱚᱢ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ, ᱫᱩᱞᱟᱞᱤᱵᱟᱞᱟ ᱥᱚᱨᱮᱱ ᱟᱨ ᱥᱟᱶᱛᱮᱱ ᱠᱚ, ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱛᱷᱩᱛᱤ, ᱱᱤᱛᱚᱜᱟᱜ ᱚᱠᱛᱚ ᱨᱮ ᱥᱮᱪᱮᱫ ᱟᱱ ᱡᱩᱣᱟᱹᱱ ᱛᱤᱨᱞᱟᱹ ᱠᱚ, ᱛᱷᱩᱛᱤᱭᱟᱭ ᱡᱳᱛᱥᱱᱟ ᱦᱟᱸᱥᱫᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱥᱮᱨᱮᱧ ᱯᱮ ᱟᱸᱡᱚᱢᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱪᱟᱸᱫᱟᱱ ᱵᱩᱨᱩ ᱨᱮ ᱢᱟᱪᱟ᱾ ᱪᱟᱸᱫᱟᱱ ᱪᱟᱢᱯᱟ ᱵᱟᱦᱟ ᱛᱤᱭᱳᱜ ᱟᱹᱧ ᱢᱮ, ᱟᱹᱜᱩ ᱛᱤᱭᱳᱜ ᱟᱹᱧ ᱢᱮ, ᱟᱢ ᱫᱚ ᱤᱧ ᱫᱚ, ᱟᱢ ᱫᱚ ᱤᱧ ᱫᱚ, ᱟᱢᱤᱧ ᱦᱚᱲ ᱜᱮ᱾ ᱛᱤᱭᱳᱜ ᱟᱹᱧ ᱢᱮ, ᱟᱹᱜᱩ ᱛᱤᱭᱳᱜ ᱟᱸᱡᱚᱢ ᱠᱮᱫ ᱛᱟᱵᱚᱱᱟᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾